ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱢᱤᱫᱴᱟᱝ ᱵᱷᱤᱰᱤᱭᱳ ᱠᱞᱤᱯ ᱤᱧ ᱧᱮᱞ ᱠᱮᱜᱼᱟ, ᱟᱹᱰᱤ ᱡᱳᱨ ᱫᱩᱠ ᱤᱧ ᱵᱩᱡᱷᱟᱹᱣ ᱠᱮᱜᱼᱟ᱾ ᱠᱷᱟᱹᱞᱤ ᱫᱩᱠ ᱥᱩᱢᱩᱝ ᱫᱚ ᱵᱟᱝᱟ, ᱨᱟᱹᱜᱤ ᱦᱚᱸᱧ ᱵᱩᱡᱷᱟᱹᱣ ᱠᱮᱜᱼᱟ᱾ ᱥᱟᱹᱨᱤᱜᱮ, ᱢᱟᱱᱮ, ᱱᱚᱝᱠᱟᱱ ᱦᱚᱲ ᱦᱚᱸ ᱢᱮᱱᱟᱜ ᱠᱚᱣᱟ᱾ ᱭᱟ, ᱡᱩᱫᱤ ᱥᱟᱹᱨᱤᱜᱮᱢ ᱯᱟᱜᱽᱞᱟ ᱜᱮᱭᱟ, ᱛᱚᱵᱮ ᱪᱮᱫᱟᱜ ᱮᱢ ᱵᱟᱯᱞᱟᱜ ᱠᱟᱱᱟ? ᱟᱨ ᱡᱩᱫᱤ ᱯᱮ ᱵᱟᱲᱟᱭ ᱜᱮᱭᱟ, ᱡᱟᱦᱟᱸᱭ ᱢᱤᱰᱤᱭᱮᱴᱚᱨ ᱨᱟᱭᱵᱟᱨ ᱦᱟᱲᱟᱢ, ᱡᱩᱫᱤᱢ ᱵᱟᱲᱟᱭ ᱜᱮᱭᱟ ᱱᱩᱭ ᱦᱚᱲᱮ ᱯᱟᱜᱽᱞᱟ ᱜᱮᱭᱟᱭ, ᱚᱱᱠᱟᱱ ᱠᱚ ᱫᱚ ᱪᱮᱫᱟᱜ ᱯᱮ ᱵᱟᱯᱞᱟᱭᱮᱫ ᱠᱚᱣᱟ? ᱵᱟᱯᱞᱟ ᱛᱟᱭᱚᱢ ᱩᱱᱤ ᱠᱩᱲᱤᱭᱟᱜ ᱞᱟᱭᱤᱯᱷ ᱛᱮᱫ ᱯᱮ ᱱᱚᱥᱴᱚ ᱠᱟᱜ ᱠᱟᱱᱟ᱾ ᱠᱩᱲᱤᱭᱟᱜ ᱞᱟᱭᱤᱯᱷ ᱜᱮ ᱵᱮᱠᱟᱨ ᱩᱛᱟᱹᱨᱚᱜᱼᱟ ᱯᱟᱜᱽᱞᱟ ᱦᱚᱲ ᱥᱟᱞᱟᱜ ᱵᱟᱯᱞᱟ ᱠᱟᱛᱮᱫ᱾ ᱯᱟᱜᱽᱞᱟ ᱫᱚ ᱱᱚᱣᱟ ᱠᱷᱟᱹᱛᱤᱨ ᱤᱧ ᱞᱟᱹᱭᱮᱜᱼᱟ, ᱩᱱᱤ ᱡᱮ ᱡᱟᱦᱟᱸᱭ ᱴᱟᱠᱞᱟ ᱵᱟᱯᱞᱟᱜ ᱠᱟᱱᱟᱭ, ᱴᱟᱠᱞᱟ ᱫᱚ ᱱᱚᱣᱟ ᱠᱷᱟᱹᱛᱤᱨ ᱤᱧ ᱞᱟᱹᱭᱮᱜᱼᱟ, ᱧᱩᱛᱩᱢ ᱵᱟᱹᱧ ᱵᱟᱲᱟᱭᱟ, ᱟᱡᱟᱜ ᱟᱹᱛᱩ ᱚᱠᱟᱨᱮ ᱚᱱᱟ ᱦᱚᱸ ᱵᱟᱹᱧ ᱵᱟᱲᱟᱭᱟ, ᱡᱮᱦᱮᱛᱩ ᱵᱚᱦᱚᱜ ᱨᱮ ᱩᱵ ᱵᱟᱹᱱᱩᱜ ᱛᱟᱭᱟ, ᱚᱱᱟ ᱠᱷᱟᱹᱛᱤᱨ ᱴᱟᱠᱞᱟ ᱫᱚᱧ ᱧᱩᱛᱩᱢᱮ ᱠᱟᱱᱟ᱾ ᱩᱱᱤ ᱡᱮ ᱴᱟᱠᱞᱟᱭ ᱵᱟᱯᱞᱟᱜ ᱠᱟᱱ ᱫᱚᱭ, ᱢᱟᱱᱮ ᱩᱱᱤ ᱫᱚ ᱴᱳᱴᱟᱞᱤ ᱯᱟᱜᱚᱞ ᱜᱮᱭᱟᱭ, ᱢᱮᱱᱴᱟᱞ ᱜᱮᱭᱟᱭ᱾ ᱚᱱᱠᱟᱱ ᱦᱚᱲ ᱫᱚ ᱵᱟᱯᱞᱟ ᱨᱮᱱᱟᱜ ᱚᱫᱷᱤᱠᱟᱨ ᱫᱚ ᱵᱟᱹᱱᱩᱜ ᱛᱟᱠᱚᱣᱟ᱾ ᱛᱚ ᱱᱚᱣᱟ ᱠᱷᱟᱹᱛᱤᱨᱤᱧ ᱞᱟᱹᱭᱮᱜᱼᱟ, ᱤᱧ ᱦᱚᱸ ᱵᱟᱯᱞᱟ ᱠᱚᱲᱟ ᱠᱟᱱ ᱜᱤᱭᱟᱹᱧ, ᱤᱧᱟᱹᱜ ᱦᱩᱭᱮᱱ ᱜᱮᱭᱟ ᱱᱚᱜᱼᱚᱭ ᱦᱟᱸᱜ 4 ᱵᱚᱪᱷᱚᱨ ᱮᱠᱥᱯᱤᱨᱤᱭᱮᱱᱥ ᱦᱩᱭᱩᱜ ᱠᱟᱱ ᱜᱮᱭᱟ ᱦᱟᱸᱜ᱾ ᱢᱟᱱᱮ 4 ᱵᱚᱪᱷᱚᱨ ᱨᱮᱱᱟᱜ ᱮᱠᱥᱯᱤᱨᱤᱭᱮᱱᱥ ᱱᱚᱣᱟ ᱫᱚᱧ ᱞᱟᱹᱭᱮᱜᱼᱟ᱾ ᱢᱟᱱᱮ ᱮᱡᱽ ᱛᱮᱦᱚᱸ ᱩᱱᱤ ᱦᱟᱸᱜ ᱮ ᱦᱩᱰᱤᱧ ᱜᱮᱭᱟ, ᱡᱟᱦᱟᱸ ᱠᱟᱛᱷᱟᱧ ᱞᱟᱹᱭᱮᱜᱼᱟ, ᱡᱟᱦᱟᱸᱭᱟᱜ ᱠᱟᱛᱷᱟ, ᱩᱱᱤ ᱫᱚ ᱦᱟᱸᱜ ᱮᱡᱽ ᱛᱮᱦᱚᱸᱭ ᱦᱩᱰᱤᱧ ᱜᱮᱭᱟᱭ᱾ ᱮᱠ ᱨᱮ ᱵᱚᱦᱚᱜ ᱨᱮ ᱵᱩᱫᱷᱤ ᱥᱩᱫᱷᱤ ᱵᱟᱹᱱᱩᱜ ᱠᱟᱜ ᱛᱟᱭᱟ ᱩᱱᱤᱭᱟᱜ ᱢᱟ᱾ ᱫᱩᱭ ᱨᱮ ᱮᱡᱩᱠᱮᱥᱚᱱ ᱠᱟᱛᱷᱟ ᱡᱩᱫᱤᱧ ᱞᱟᱹᱭᱟ, ᱮᱡᱩᱠᱮᱥᱚᱱ ᱛᱮᱦᱚᱸ ᱤᱧ ᱡᱟᱦᱟᱸ ᱛᱤᱱᱟᱹᱜ ᱦᱟᱸᱜ ᱤᱧ ᱥᱮᱴᱮᱨ ᱠᱟᱜᱼᱟ, ᱤᱱᱟᱹᱜ ᱫᱷᱟᱹᱵᱤᱡ ᱢᱟ ᱴᱳᱴᱟᱞ ᱵᱟᱭ ᱥᱮᱴᱮᱨ ᱠᱟᱜᱼᱟ᱾ ᱱᱚᱣᱟ ᱠᱟᱛᱷᱟ ᱫᱚ ᱠᱷᱟᱹᱞᱤᱱᱟᱜ ᱛᱮᱫᱚ ᱵᱟᱹᱧ ᱞᱟᱹᱭᱮᱜᱼᱟ, ᱡᱟᱦᱟᱸ ᱜᱮ ᱦᱟᱸᱜ ᱢᱚᱥᱞᱟ ᱢᱮᱱᱟᱜ ᱠᱟᱜ ᱛᱤᱧ ᱠᱷᱟᱹᱛᱤᱨᱤᱧ ᱞᱟᱹᱭᱮᱜᱼᱟ, ᱵᱟᱠᱷᱟᱡ ᱫᱚ ᱵᱟᱹᱧ ᱞᱟᱹᱭ ᱠᱮᱭᱟ᱾ ᱮᱢᱴᱮᱠ ᱥᱮᱠᱮᱱᱰ ᱥᱮᱢ ᱥᱴᱩᱰᱮᱱᱴ ᱠᱟᱹᱱᱟᱹᱧ᱾ ᱡᱟᱦᱟᱸ ᱛᱤᱱᱟᱹᱜ ᱱᱚᱣᱟ ᱥᱟᱶᱛᱟ ᱨᱮᱱᱟᱜ ᱠᱟᱛᱷᱟᱧ ᱵᱩᱡᱷᱟᱹᱣ ᱵᱟᱲᱟ ᱠᱟᱜᱼᱟ, ᱡᱟᱦᱟᱸ ᱛᱤᱱᱟᱹᱜ ᱤᱧᱟᱹᱜ ᱮᱠᱥᱯᱤᱨᱤᱭᱮᱱᱥ ᱦᱩᱭ ᱟᱠᱟᱱᱟ, ᱚᱱᱟ ᱠᱷᱟᱹᱛᱤᱨᱤᱧ ᱞᱟᱹᱭᱮᱜᱼᱟ᱾ ᱤᱧᱟᱹᱜ ᱵᱟᱯᱞᱟ ᱡᱤᱵᱚᱱ ᱨᱮ ᱱᱤᱛᱚᱜ ᱫᱷᱟᱹᱵᱤᱡ ᱛᱮ, ᱢᱟᱱᱮ, ᱛᱤ ᱥᱩᱫᱽᱫᱷᱟᱹ ᱟᱹᱣᱨᱤᱧ ᱨᱟᱠᱟᱵᱟ ᱤᱧ ᱵᱟᱹᱦᱩ ᱪᱮᱛᱟᱱ ᱨᱮ, ᱛᱤ ᱦᱚᱸ ᱟᱹᱣᱨᱤᱧ ᱨᱟᱠᱟᱵᱟ᱾ ᱟᱨ ᱱᱚᱣᱟ ᱢᱟᱱᱮ ᱫᱚ ᱵᱟᱝᱟ, ᱟᱯᱮ ᱟᱞᱚᱯᱮ ᱵᱷᱟᱹᱵᱤᱭᱟ ᱡᱮ ᱛᱚᱵᱮ ᱤᱧ ᱫᱚ ᱦᱟᱸᱜ ᱵᱟᱹᱦᱩᱣᱟᱜ ᱟᱱᱰᱟᱨ ᱨᱮ ᱢᱤᱱᱟᱹᱧᱟ, ᱚᱱᱟ ᱯᱩᱨᱟᱹ ᱵᱷᱩᱞ ᱠᱟᱛᱷᱟ᱾ ᱵᱟᱹᱦᱩᱣᱟᱜ ᱟᱱᱰᱟᱨ ᱨᱮ ᱵᱟᱹᱱᱩᱜ ᱤᱧᱟ᱾ 1 ᱴᱟᱠᱟ ᱦᱚᱸ ᱛᱮᱦᱮᱧ ᱫᱷᱟᱹᱵᱤᱡ ᱟᱡ ᱯᱟᱥᱴᱟ ᱛᱮ ᱵᱟᱭ ᱠᱚᱭ ᱠᱟᱹᱫᱤᱧᱟ᱾ ᱟᱡ ᱛᱤᱱᱨᱮ ᱡᱟᱦᱟᱱᱟᱜ ᱮ ᱚᱵᱷᱟᱵᱤᱧ ᱧᱮᱞᱮᱭᱟ, ᱤᱧ ᱜᱤᱧ ᱠᱩᱞᱤᱭᱮᱭᱟ, ᱚᱱᱟ ᱛᱟᱭᱚᱢ ᱤᱧᱤᱧ ᱟᱹᱜᱩᱣᱟᱭᱟ ᱚᱱᱟ ᱡᱤᱱᱤᱥ᱾ ᱚᱱᱟ ᱠᱷᱟᱹᱛᱤᱨ ᱟᱡᱟᱜ ᱚᱵᱷᱟᱵᱽ ᱢᱮᱱᱛᱮᱫ ᱜᱮ ᱵᱟᱹᱱᱩᱜ ᱠᱟᱜ ᱛᱟᱭᱟ᱾ ᱡᱟᱦᱟᱸ ᱛᱤᱨᱮ ᱡᱟᱦᱟᱱᱟᱜ ᱮ, ᱢᱟᱱᱮᱧ ᱵᱷᱟᱹᱵᱤ ᱠᱟᱫᱮᱭᱟ, ᱱᱚᱣᱟ ᱡᱤᱱᱤᱥ ᱩᱱᱤ ᱯᱟᱞᱮ ᱨᱤᱠᱣᱟᱨᱰᱚᱜ ᱠᱟᱱᱟᱭ, ᱚᱱᱟ ᱡᱤᱱᱤᱥᱤᱧ ᱟᱹᱜᱩ ᱠᱟᱣᱫᱮᱭᱟ᱾ ᱛᱚ ᱤᱧ ᱪᱮᱛᱟᱱ ᱨᱮ ᱛᱮᱦᱮᱧ ᱫᱷᱟᱹᱵᱤᱡ ᱢᱤᱫ ᱯᱚᱫ ᱟᱹᱣᱨᱤ ᱨᱚᱲᱟᱭ, ᱢᱟᱱᱮ ᱤᱧᱟᱹᱜ ᱯᱚᱨᱥ ᱥᱩᱫᱷᱟᱹ ᱟᱡ ᱩᱭᱫᱟᱣᱩᱴ ᱯᱟᱨᱢᱤᱥᱚᱱ ᱛᱮ ᱵᱟᱭ ᱥᱟᱵ ᱛᱤᱧᱟᱹ᱾ ᱱᱚᱜᱼᱚᱭ ᱱᱚᱝᱠᱟ ᱠᱟᱛᱷᱟ᱾ ᱡᱟᱦᱟᱸ ᱛᱤᱱᱟᱹᱜ ᱜᱮ ᱢᱚᱱᱤ ᱴᱨᱟᱱᱡᱟᱠᱥᱚᱱ ᱡᱚᱛᱚ ᱤᱧ ᱥᱟᱞᱟᱜ ᱜᱮ ᱦᱩᱭᱩᱜᱼᱟ, ᱢᱟᱱᱮ ᱯᱨᱳᱜᱨᱟᱢ ᱠᱚᱨᱮᱱᱟᱜ, ᱱᱚᱣᱟ ᱤᱭᱩᱴᱩᱵᱽ ᱠᱚᱨᱮᱱᱟᱜ, ᱢᱟᱱᱮ ᱱᱩᱱᱟᱹᱜ ᱛᱟᱭᱚᱢ, ᱢᱟᱱᱮ ᱱᱤᱛᱚᱜ ᱫᱷᱟᱹᱵᱤᱡ ᱪᱮᱫ ᱦᱚᱸ ᱤᱧ ᱪᱮᱛᱟᱱ ᱨᱮ ᱪᱮᱫ ᱦᱚᱸ ᱵᱟᱭ ᱞᱟᱹᱭ ᱠᱟᱣᱫᱤᱧᱟ, ᱥᱮ ᱤᱧ ᱦᱚᱸ ᱡᱟᱦᱟᱸ ᱛᱤᱥᱤᱧ ᱨᱟᱹᱜᱤ ᱟᱠᱟᱱᱟ, ᱵᱩᱡᱷᱟᱹᱣ ᱠᱟᱣᱫᱤᱭᱟᱹᱧ, ᱵᱟᱹᱧ ᱫᱟᱞ ᱠᱟᱫᱮᱭᱟ, ᱛᱷᱟᱯᱟ ᱢᱟ ᱟᱹᱰᱤ ᱫᱩᱨᱮᱨ ᱠᱟᱛᱷᱟ, ᱢᱟᱱᱮ ᱪᱮᱴᱟᱜ ᱯᱷᱮᱴᱟᱜ ᱟᱹᱰᱤ ᱫᱩᱨᱮᱨ ᱠᱟᱛᱷᱟ, ᱨᱟᱹᱜᱤ ᱛᱮ ᱨᱚᱦᱮᱫ ᱦᱚᱸ ᱚᱱᱟ ᱦᱚᱸ ᱵᱟᱭ ᱦᱩᱭ ᱟᱠᱟᱱᱟ᱾ ᱡᱟᱥᱴ ᱵᱩᱡᱷᱟᱹᱣ᱾ ᱟᱨ ᱟᱡ ᱡᱩᱫᱤ ᱨᱟᱹᱜᱤ ᱠᱚᱜᱼᱟᱭ, ᱮᱜᱮᱨ ᱚᱱᱠᱟ ᱦᱟᱨᱰ ᱫᱷᱟᱨᱟ ᱮᱜᱮᱨ ᱠᱚᱫᱚ ᱵᱟᱝᱟ, ᱡᱟᱥᱴ ᱱᱚᱨᱢᱟᱞ ᱨᱚᱯᱚᱲᱟᱜ ᱞᱮᱠᱟᱜᱮ ᱚᱱᱠᱟ, ᱢᱟᱱᱮ ᱢᱤᱫᱴᱮᱱ ᱫᱩᱠ ᱥᱟᱞᱟᱜ ᱛᱮ ᱢᱤᱫᱴᱮᱱ ᱡᱟᱦᱟᱸᱭ ᱞᱟᱹᱭᱟᱭ, ᱚᱱᱮ ᱚᱱᱠᱟ ᱥᱟᱺᱦᱤᱡ ᱟᱡᱟᱜ ᱫᱩᱠᱮ ᱯᱨᱚᱠᱟᱥ ᱠᱟᱜᱼᱟᱭ᱾ ᱟᱹᱞᱤᱧ ᱵᱷᱤᱛᱤᱨ ᱨᱮ ᱱᱚᱝᱠᱟ ᱨᱤᱞᱮᱥᱚᱱ, ᱛᱮᱦᱮᱧ ᱫᱷᱟᱹᱵᱤᱡ ᱟᱹᱞᱤᱧ ᱵᱷᱤᱛᱤᱨ ᱨᱮ ᱛᱟᱯᱟᱢ ᱠᱷᱟᱹᱯᱟᱹᱨᱤ ᱪᱮᱫ ᱦᱚᱸ ᱢᱤᱫᱴᱟᱝ ᱨᱟᱹᱜᱤ ᱟᱹᱲᱤᱥ ᱵᱟᱹᱱᱩᱜ ᱠᱟᱜᱼᱟ᱾ ᱛᱚ ᱤᱧᱟᱹᱜ ᱱᱚᱣᱟ ᱫᱚ 4 ᱵᱚᱪᱷᱚᱨ ᱨᱮᱱᱟᱜ ᱮᱠᱥᱯᱤᱨᱤᱭᱮᱱᱥ ᱤᱧ ᱞᱟᱹᱭᱮᱜᱼᱟ᱾ ᱛᱚ ᱱᱚᱣᱟ ᱠᱚ ᱥᱤᱪᱩᱭᱮᱥᱚᱱ ᱵᱷᱤᱛᱤᱨ ᱨᱮ ᱱᱚᱜᱼᱚᱭ ᱡᱮ ᱵᱷᱤᱰᱤᱭᱳ ᱠᱞᱤᱯ ᱢᱮᱫ ᱢᱟᱲᱟᱝ ᱨᱮ ᱥᱮᱴᱮᱨᱱᱟ, ᱟᱹᱰᱤ ᱦᱟᱦᱟᱲᱟ, ᱟᱹᱰᱤ ᱫᱩᱠ, ᱟᱹᱰᱤ ᱨᱟᱹᱜᱤ ᱵᱩᱡᱷᱟᱹᱣᱮᱱᱟ᱾ ᱢᱟᱱᱮ ᱪᱤᱠᱟᱹᱛᱮ ᱱᱚᱝᱠᱟᱱ ᱦᱚᱲ ᱦᱚᱸ ᱢᱮᱱᱟᱜ ᱯᱮᱭᱟ? ᱭᱟ ᱫᱟᱹᱣᱲᱟᱹ ᱪᱮᱛᱟᱱ ᱨᱮ ᱱᱚᱝᱠᱟ, ᱢᱟᱱᱮ ᱵᱟᱯᱞᱟ ᱥᱤᱸᱫᱩᱨ ᱤᱛᱩᱫ ᱟᱭ ᱞᱟᱹᱜᱤᱫ ᱟᱢ, ᱥᱤᱸᱫᱩᱨᱮᱢ ᱫᱟᱱ ᱟᱭ ᱞᱟᱹᱜᱤᱫᱼᱟ, ᱤᱱᱟᱹ ᱚᱠᱛᱚ ᱨᱮ ᱟᱢ ᱫᱚ ᱱᱟᱣᱟ ᱵᱟᱹᱦᱩ, ᱩᱱᱤ ᱟᱢ ᱵᱟᱨᱮᱛᱮ ᱵᱟᱭ ᱵᱟᱲᱟᱭᱟ, ᱚᱲᱟᱜ ᱦᱚᱲᱟᱜ ᱠᱟᱛᱷᱟ ᱛᱮ ᱨᱮᱵᱮᱱ ᱟᱠᱟᱱᱟᱭ, ᱟᱯᱮ ᱚᱲᱟᱜ ᱛᱮ ᱦᱟᱸᱜ ᱮ ᱪᱟᱞᱟᱜ ᱟᱭ ᱵᱟᱹᱦᱩ ᱠᱤᱢᱤᱱ ᱟᱛᱮᱫ᱾ ᱟᱯᱮ ᱚᱲᱟᱜ ᱮ ᱪᱟᱞᱟᱣᱮᱱ ᱛᱟᱭᱚᱢ ᱟᱢ ᱢᱟ ᱱᱟ ᱫᱟᱹᱣᱲᱟᱹ ᱪᱮᱛᱟᱱ ᱨᱮ ᱟᱹᱣᱨᱤ, ᱵᱟᱹᱦᱩ ᱨᱮᱱᱟᱜ ᱢᱚᱨᱡᱟᱫᱟ ᱟᱹᱣᱨᱤᱢ ᱮᱢᱟᱭᱟ, ᱥᱤᱸᱫᱩᱨ ᱟᱹᱣᱨᱤᱢ ᱴᱤᱰᱟᱹᱜ ᱟᱭᱟ᱾ ᱢᱟᱱᱮ ᱱᱤᱛᱚᱜ ᱫᱚ ᱦᱟᱸᱜ ᱟᱹᱵᱤᱱ ᱫᱚᱵᱤᱱ ᱰᱟᱺᱜᱩᱣᱟᱹ ᱜᱮᱭᱟ᱾ ᱱᱚᱝᱠᱟᱱ ᱚᱵᱚᱥᱛᱷᱟ ᱨᱮ ᱟᱢ ᱡᱷᱚᱛᱚ ᱦᱚᱲ ᱥᱟᱢᱱᱟ ᱨᱮ ᱥᱚᱢᱟᱡᱽ ᱛᱟᱞᱟ ᱨᱮ ᱴᱷᱟᱭ ᱴᱷᱟᱭᱮᱢ ᱛᱷᱟᱯᱟᱭ ᱠᱟᱱᱟ᱾ ᱪᱮᱫ ᱠᱷᱟᱹᱛᱤᱨ? ᱵᱟᱝᱟ ᱱᱚᱜᱼᱚᱭ ᱡᱮ ᱢᱟᱱᱮ ᱴᱩᱴᱨᱤ ᱞᱮᱱ ᱫᱚ, ᱚᱱᱟ ᱴᱩᱴᱨᱤ ᱵᱟᱢ ᱚᱪᱚᱜ ᱫᱟᱲᱮᱭᱟᱜ ᱠᱷᱟᱹᱛᱤᱨ᱾ ᱭᱟ, ᱴᱩᱴᱨᱤ ᱫᱚᱠᱚ ᱚᱪᱚᱜᱟ, ᱚᱱᱟ ᱫᱚ ᱩᱱᱠᱩ ᱠᱚ ᱜᱚᱦᱚᱲ ᱧᱚᱜ ᱠᱟᱜ ᱜᱮᱭᱟ᱾ ᱚᱱᱟ ᱫᱚ ᱡᱳᱨ ᱡᱚᱵᱚᱨᱫᱚᱥᱛ ᱞᱮᱠᱟᱜᱮ ᱚᱪᱚᱜ ᱵᱟᱲᱟ ᱠᱟᱛᱮᱫ ᱠᱚ ᱴᱤᱰᱟᱹᱜ ᱟᱠᱚ᱾ ᱟᱢ ᱵᱚᱠᱟ ᱚᱸᱰᱨᱚᱡ ᱫᱚ ᱱᱤᱱᱟᱹᱜ ᱠᱟᱛᱷᱟ ᱵᱟᱢ ᱵᱟᱲᱟᱭᱟ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱤᱧ ᱞᱟᱹᱭᱟ, ᱱᱚᱝᱠᱟᱱ ᱠᱚᱲᱟ ᱴᱷᱮᱡ ᱫᱚ ᱴᱳᱴᱟᱞ ᱟᱞᱚᱯᱮ ᱡᱟᱶᱟᱭᱟ, ᱩᱱᱤ ᱠᱩᱲᱤ ᱜᱤᱫᱽᱨᱟᱹ ᱟᱞᱚᱯᱮ ᱡᱟᱶᱟᱭᱟ᱾ ᱟᱯᱮ ᱯᱮ ᱞᱟᱹᱭᱟ ᱤᱡᱽᱡᱚᱛ ᱪᱟᱞᱟᱜᱼᱟ, ᱪᱮᱫ ᱦᱚᱸ ᱵᱟᱝ ᱪᱟᱞᱟᱜᱼᱟ᱾ ᱵᱚᱨᱚᱢ ᱱᱚᱣᱟ ᱨᱟᱹᱯᱩᱫ ᱜᱤᱰᱤ ᱠᱟᱜ ᱯᱮ᱾ ᱵᱟᱨᱥᱤᱧ ᱜᱟᱱ ᱛᱟᱦᱮᱱᱚᱜ ᱴᱷᱤᱠ ᱜᱮᱭᱟ, ᱛᱟᱦᱮᱸ ᱦᱚᱪᱚᱱᱮ, ᱚᱲᱟᱜ ᱨᱮᱜᱮ ᱛᱟᱦᱮᱱᱚᱜ, ᱱᱚᱣᱟ ᱵᱟᱯᱞᱟ ᱯᱩᱨᱟᱹ ᱠᱮᱱᱥᱮᱞ ᱠᱟᱛᱮᱫ ᱫᱚᱦᱚ ᱠᱟᱭ ᱯᱮ ᱚᱲᱟᱜ ᱨᱮ, ᱵᱮᱴᱚᱨᱚᱜᱼᱟ᱾ ᱵᱮᱴᱚᱨᱚᱜᱼᱟ ᱱᱚᱣᱟ ᱠᱷᱟᱹᱛᱤᱨᱤᱧ ᱞᱟᱹᱭᱟ, ᱟᱜᱟᱢ ᱫᱤᱱ ᱨᱮ ᱦᱩᱭ ᱫᱟᱲᱮᱭᱟᱜᱼᱟ ᱩᱱᱤ ᱥᱩᱠ ᱨᱮ ᱛᱟᱦᱮᱸ ᱫᱟᱲᱮᱭᱟᱜᱼᱟᱭ ᱯᱚᱨᱚᱵᱚᱨᱛᱤ ᱥᱚᱢᱚᱭ ᱨᱮ ᱩᱱᱤ ᱠᱩᱲᱤ ᱜᱤᱫᱽᱨᱟᱹ᱾ ᱟᱨ ᱱᱩᱜᱼᱩ ᱱᱩᱭ ᱯᱟᱜᱽᱞᱟ ᱦᱚᱲ ᱴᱷᱮᱡ ᱡᱩᱫᱤ ᱡᱟᱶᱟᱭ ᱟᱠᱟᱱᱟᱭ ᱥᱮ, ᱯᱟᱜᱽᱞᱟ ᱦᱚᱲ ᱴᱷᱮᱡ ᱡᱩᱫᱤ ᱡᱟᱶᱟᱭ ᱟᱠᱟᱱᱟ, ᱟᱡᱟᱜ ᱞᱟᱭᱤᱯᱷ ᱫᱚ ᱥᱯᱚᱭᱮᱞ ᱟᱠᱟᱱᱟ, ᱪᱟᱵᱟ ᱟᱠᱟᱱ ᱛᱟᱭᱟ᱾ ᱫᱟᱹᱣᱲᱟᱹ ᱪᱮᱛᱟᱱ ᱨᱮ ᱡᱚᱠᱷᱚᱱ ᱴᱷᱟᱭ ᱴᱷᱟᱭ ᱛᱷᱟᱯᱟᱭ ᱠᱟᱱᱟᱭ ᱥᱤᱸᱫᱩᱨ ᱴᱤᱰᱟᱹᱜ ᱠᱷᱟᱹᱛᱤᱨ, ᱵᱟᱢ ᱥᱤᱸᱫᱩᱨ ᱦᱚᱪᱚᱣᱟᱹᱧᱟ, ᱢᱟᱱᱮ ᱥᱤᱸᱫᱩᱨ ᱠᱚᱭ ᱪᱟᱯᱟᱫ ᱜᱤᱰᱤ ᱠᱮᱜᱼᱟᱭ, ᱚᱱᱟ ᱵᱷᱤᱰᱤᱭᱳ ᱠᱞᱤᱯ ᱨᱮ ᱧᱮᱞᱚᱜ ᱠᱟᱱᱟ, ᱥᱤᱸᱫᱩᱨ ᱠᱚᱭ ᱪᱟᱯᱟᱫ ᱜᱤᱰᱤ ᱠᱮᱜᱼᱟᱭ᱾ ᱛᱚᱵᱮ ᱱᱩᱭ ᱦᱚᱸ ᱚᱲᱟᱜ ᱥᱮᱴᱮᱨ ᱥᱚᱸᱜᱮ ᱢᱟ ᱚᱸᱰᱮ ᱦᱟᱸᱜ ᱤᱱ ᱦᱤᱞᱳᱜ ᱡᱟᱦᱟᱸ ᱛᱤᱥ ᱦᱟᱸᱜ ᱯᱩᱭᱞᱩ ᱚᱲᱟᱜ ᱮ ᱞᱮᱵᱮᱫᱟ, ᱤᱱ ᱦᱤᱞᱳᱜ ᱚᱠᱟ ᱞᱮᱠᱟ ᱡᱮ ᱦᱟᱸᱜ ᱢᱟᱲᱮ ᱡᱚᱢᱟᱭ ᱱᱩᱭ ᱠᱩᱲᱤ ᱜᱤᱫᱽᱨᱟᱹᱴᱟᱜ᱾ ᱪᱮᱫᱟᱜ ᱥᱮ ᱵᱟᱢ ᱥᱤᱸᱫᱩᱨ ᱦᱚᱪᱚ ᱠᱟᱣᱫᱤᱧᱟ, ᱚᱠᱟᱛᱮᱢ ᱫᱟᱹᱲ ᱦᱮᱡ ᱟᱠᱟᱱᱟ? ᱚᱱᱟ ᱦᱟᱸᱜ ᱮ ᱞᱟᱹᱭᱟᱭ ᱩᱱᱤ ᱴᱟᱠᱞᱟ ᱯᱟᱜᱽᱞᱟ, ᱯᱟᱜᱽᱞᱟ ᱴᱟᱠᱞᱟ ᱚᱱᱟ ᱦᱟᱸᱜ ᱮ ᱞᱟᱹᱭᱟᱭ, ᱵᱟᱢ ᱥᱤᱸᱫᱩᱨ ᱦᱚᱪᱚ ᱫᱤᱧᱟ, ᱚᱠᱟᱛᱮᱢ ᱫᱟᱹᱲ ᱦᱮᱡ ᱟᱠᱟᱱᱟ? ᱤᱧ ᱢᱟ ᱡᱚᱵᱚᱨᱫᱚᱥᱛᱤᱧ ᱥᱤᱸᱫᱩᱨ ᱠᱟᱜ ᱢᱮᱭᱟ, ᱟᱢ ᱛᱟ ᱢᱟᱱᱮ ᱤᱧ ᱫᱚ ᱡᱚᱵᱚᱨᱫᱚᱥᱛᱤᱧ ᱟᱹᱜᱩ ᱠᱟᱜ ᱢᱮᱭᱟ, ᱟᱢᱟᱜ ᱫᱚ ᱢᱚᱱᱮ ᱵᱟᱝ ᱛᱟᱦᱮᱸ ᱠᱟᱱᱟ, ᱪᱮᱫᱟᱜ ᱵᱟᱢ ᱥᱤᱸᱫᱩᱨ ᱦᱚᱪᱚ ᱫᱤᱧᱟ? ᱴᱷᱟᱭ ᱴᱷᱟᱭ ᱛᱷᱟᱯᱟᱭᱟ, ᱞᱮᱵᱮᱫ ᱟᱛᱮ ᱮ ᱛᱷᱟᱹᱭᱟᱹᱭᱟᱭ, ᱜᱩᱲᱫᱟᱹᱣ ᱟᱛᱮ ᱮ ᱠᱩᱦᱟᱹᱭᱟᱭ᱾ ᱤᱱᱟᱹ ᱛᱟᱭᱚᱢ ᱟᱨ ᱠᱤᱪᱷᱩ ᱫᱤᱱ ᱪᱟᱞᱟᱣᱮᱱ ᱯᱚᱨᱮ, ᱤᱱᱟᱹ ᱯᱚᱨᱮ ᱩᱱᱤ ᱠᱩᱲᱤ ᱜᱤᱫᱽᱨᱟᱹ ᱠᱚᱢᱯᱞᱮᱱ ᱟᱹᱜᱩ ᱠᱟᱛᱮ ᱮ ᱦᱤᱡᱩᱜᱼᱟ᱾ ᱠᱚᱢᱯᱞᱮᱱ ᱟᱹᱜᱩ ᱠᱟᱛᱮ ᱦᱤᱡᱩᱜᱼᱟᱭ, ᱟᱨ ᱠᱚᱢᱯᱞᱮᱱ ᱱᱚᱝᱠᱟᱱ ᱚᱠᱛᱚ ᱨᱮ ᱦᱤᱡᱩᱜᱼᱟᱭ, ᱵᱟᱯᱮ ᱧᱮᱞ ᱴᱷᱤᱠᱟᱹ ᱫᱟᱲᱮᱭᱟᱭᱟ ᱱᱩᱭ ᱫᱚ ᱟᱞᱮᱭᱤᱡ ᱦᱚᱯᱚᱱ ᱮᱨᱟ ᱠᱟᱱᱟᱭ ᱥᱮ ᱠᱩᱲᱤ ᱜᱤᱫᱽᱨᱟᱹ ᱠᱟᱱᱟᱭ᱾ ᱛᱷᱚᱛᱱᱟ ᱯᱷᱩᱞᱟᱹᱣ ᱠᱚᱜ ᱛᱟᱭᱟ, ᱢᱮᱫ ᱰᱚᱦᱮ ᱠᱚᱜ ᱛᱟᱭᱟ, ᱰᱟᱴᱟ ᱱᱟᱛᱮ ᱢᱤᱫᱴᱟᱝ ᱜᱟᱱ ᱫᱚ ᱚᱰᱚᱠ ᱠᱚᱜ ᱛᱟᱭᱟ, ᱯᱮᱴᱮᱨ ᱠᱚᱜ ᱛᱟᱭᱟ ᱛᱤ᱾ ᱢᱮᱱᱫᱚ ᱤᱱᱟᱹᱜ ᱛᱮᱫᱚ ᱛᱤᱱᱟᱹᱜ ᱡᱮ ᱫᱟᱞ ᱠᱟᱭᱟᱭ ᱦᱟᱸᱜ, ᱜᱮᱨᱮᱱᱴᱤ ᱵᱟᱹᱱᱩᱜᱼᱟ᱾ ᱢᱟᱱᱮ ᱫᱟᱹᱣᱲᱟᱹ ᱪᱮᱛᱟᱱ ᱨᱮ ᱛᱤᱱᱟᱹᱜ ᱥᱟᱦᱚᱥ, ᱩᱱᱟᱹᱜ ᱢᱤᱫᱴᱟᱝ ᱞᱟᱡᱟᱣ ᱢᱮᱱᱛᱮ ᱡᱤᱱᱤᱥ ᱛᱟᱦᱮᱱᱟ, ᱩᱱᱟᱹᱜ ᱦᱚᱲ ᱠᱚ ᱠᱚᱭᱚᱜ ᱠᱟᱜᱼᱟ, ᱠᱷᱟᱨᱟᱯ ᱠᱚ ᱢᱚᱱᱮᱭᱟ᱾ ᱢᱟᱱᱮ ᱱᱩᱭ ᱫᱚ ᱱᱚᱨᱢᱟᱞ ᱦᱚᱲ ᱫᱚ ᱵᱟᱝ ᱠᱟᱱᱟᱭ, ᱟᱵᱱᱚᱨᱢᱟᱞ ᱵᱟᱞᱟ ᱠᱟᱱᱟᱭ᱾ ᱯᱟᱹᱛᱭᱟᱹᱣᱮᱱ ᱯᱮ ᱵᱟᱝ ᱯᱮ ᱯᱟᱹᱛᱭᱟᱹᱣ, ᱱᱩᱭ ᱫᱚ ᱢᱮᱱᱴᱟᱞ ᱜᱮᱭᱟᱭ, ᱵᱚᱦᱚᱜ ᱨᱮ ᱫᱚᱥ ᱢᱮᱱᱟᱜ ᱛᱟᱭᱟ᱾ ᱟᱨ ᱱᱚᱝᱠᱟ ᱯᱟᱜᱽᱞᱟ ᱦᱚᱲ ᱫᱚ ᱵᱟᱯᱞᱟ ᱨᱮᱱᱟᱜ ᱚᱫᱷᱤᱠᱟᱨ ᱫᱚ ᱵᱟᱹᱱᱩᱜ ᱛᱟᱠᱚᱣᱟ᱾ ᱱᱩᱠᱩ ᱫᱚ ᱥᱤᱫᱷᱟᱹ ᱨᱟᱺᱪᱤ ᱵᱷᱮᱡᱟ ᱠᱚᱯᱮ, ᱵᱟᱠᱷᱟᱡ ᱫᱚ ᱚᱲᱟᱜ ᱠᱷᱚᱡ ᱚᱰᱚᱠ ᱜᱚᱫ ᱠᱟᱠᱚ ᱯᱮ, ᱡᱟᱦᱟᱸ ᱥᱮᱫ ᱜᱮᱠᱚ ᱪᱟᱞᱟᱣ ᱦᱚᱪᱚᱱᱟ᱾ ᱟᱨ ᱱᱩᱭ ᱚᱲᱟᱜ ᱨᱮᱱ ᱦᱚᱲ, ᱱᱩᱭ ᱴᱟᱠᱞᱟ ᱚᱲᱟᱜ ᱨᱮᱱ ᱦᱚᱲᱤᱧ ᱞᱟᱹᱭᱟᱯᱮ ᱠᱟᱱ ᱛᱟᱵᱚᱱᱟ, ᱟᱯᱮ ᱯᱮ ᱵᱟᱲᱟᱭ ᱜᱮᱭᱟ ᱱᱩᱭ ᱵᱷᱟᱹᱜᱤ ᱴᱷᱤᱠ, ᱱᱩᱭᱮ ᱴᱮᱱᱥᱚᱱᱚᱜ ᱜᱮᱭᱟᱭ, ᱯᱟᱜᱽᱞᱟᱜ ᱜᱮᱭᱟᱭ᱾ ᱱᱩᱭ ᱫᱚ ᱪᱮᱫ ᱠᱷᱟᱹᱛᱤᱨ ᱯᱮ ᱵᱟᱯᱞᱟᱭᱮ ᱠᱟᱱᱟ? ᱡᱮ ᱵᱟᱯᱞᱟ ᱞᱮᱱᱟ ᱜᱮ ᱢᱟᱹᱱᱢᱤ ᱫᱚᱭ ᱵᱟᱧᱪᱟᱣ ᱫᱟᱲᱮᱭᱟᱜᱼᱟ? ᱤᱱᱠᱟᱹ ᱜᱮ ᱛᱟᱦᱮᱱᱟ᱾ ᱪᱮᱫ ᱠᱷᱟᱹᱛᱤᱨ ᱟᱨ ᱢᱤᱫ ᱦᱚᱲᱟᱜ ᱞᱟᱭᱤᱯᱷ ᱯᱮ ᱥᱯᱚᱭᱞᱮᱜᱼᱟ? ᱟᱨ ᱢᱤᱫ ᱦᱚᱲᱟᱜ ᱞᱟᱭᱤᱯᱷ ᱪᱮᱫ ᱠᱷᱟᱹᱛᱤᱨ ᱯᱮ ᱱᱚᱥᱴᱚᱭᱮᱜᱼᱟ? ᱛᱚ ᱟᱹᱰᱤ ᱫᱩᱠ ᱵᱩᱡᱷᱟᱹᱣᱮᱱᱟ ᱱᱚᱜᱼᱚᱭ ᱱᱚᱣᱟ ᱯᱚᱨᱤᱥᱛᱷᱤᱛᱤ ᱧᱮᱞ ᱠᱟᱛᱮ, ᱱᱚᱜᱼᱚᱭ ᱱᱚᱣᱟ ᱵᱷᱤᱰᱤᱭᱳ ᱠᱞᱤᱯ ᱧᱮᱞ ᱠᱟᱛᱮ᱾ ᱵᱟᱯᱞᱟ ᱟᱹᱣᱨᱤ ᱦᱩᱭᱩᱜᱼᱟ, ᱛᱟᱯᱟᱢ ᱠᱟᱱᱟᱢ, ᱜᱷᱚᱲᱟ ᱠᱟᱜ ᱢᱮᱭᱟ ᱠᱚ, ᱦᱟᱸᱰᱮ ᱴᱷᱟᱭ ᱴᱷᱟᱭᱮᱢ ᱛᱟᱯᱟᱭ ᱠᱟᱱᱟ ᱫᱤᱥᱚᱢ ᱦᱚᱲ ᱛᱟᱞᱟᱨᱮ᱾ ᱩᱱᱤ ᱠᱩᱲᱤᱭᱟᱜ ᱤᱡᱽᱡᱚᱛ ᱢᱚᱦᱚᱛ ᱵᱟᱹᱱᱩᱜᱼᱟ? ᱟᱢᱟᱜ ᱜᱮ ᱤᱡᱽᱡᱚᱛ ᱢᱚᱦᱚᱛ, ᱟᱢ ᱜᱮ ᱟᱹᱰᱤ ᱢᱚᱨᱫᱟᱝᱜᱤᱢ ᱫᱮᱠᱷᱟᱣ ᱠᱮᱜᱼᱟ᱾ ᱵᱟᱯᱟᱨᱮ, ᱟᱹᱰᱤᱧ ᱫᱟᱲᱮᱭᱟᱜ, ᱴᱷᱟᱭ ᱴᱷᱟᱭᱤᱧ ᱛᱟᱯᱟᱭ ᱠᱟᱱᱟ, ᱱᱚᱜᱼᱚᱭ ᱱᱚᱝᱠᱟ ᱜᱮ ᱦᱟᱸᱜ ᱤᱧ ᱫᱟᱞᱮᱭᱟ ᱚᱲᱟᱜ ᱛᱮ ᱤᱫᱤ ᱠᱟᱛᱮ᱾ ᱥᱟᱞᱟ ᱱᱚᱱᱥᱮᱱᱥ, ᱢᱤᱫᱴᱟᱝ ᱠᱚᱢᱚᱱ ᱥᱮᱱᱥ ᱵᱟᱹᱱᱩᱜ ᱛᱟᱯᱮᱭᱟ᱾ ᱪᱮᱫ ᱠᱷᱟᱹᱛᱤᱨ ᱯᱮ ᱵᱟᱯᱞᱟᱜ ᱠᱟᱱᱟ? ᱟᱞᱚ ᱯᱮ ᱵᱟᱯᱞᱟᱜᱼᱟ᱾ ᱠᱚᱲᱟ ᱚᱲᱟᱜ ᱦᱚᱲ ᱦᱚᱸᱧ ᱨᱤᱠᱩᱭᱮᱥᱴ ᱮᱫ ᱯᱮᱭᱟ, ᱩᱱᱤ ᱫᱚ ᱵᱟᱯᱞᱟ ᱞᱟᱭᱤᱠ ᱫᱚ ᱵᱟᱝ ᱠᱟᱱᱟᱭ, ᱩᱱᱤ ᱫᱚ ᱴᱳᱴᱟᱞ ᱟᱞᱚ ᱯᱮ ᱵᱟᱯᱞᱟᱭᱟ, ᱵᱚᱦᱚᱜ ᱨᱮ ᱫᱚᱥ ᱢᱮᱱᱟᱜ ᱛᱟᱭᱟ᱾ ᱠᱩᱲᱤ ᱚᱲᱟᱜ ᱦᱚᱲ, ᱟᱯᱮ ᱩᱱᱤ ᱠᱩᱲᱤ ᱜᱤᱫᱽᱨᱟᱹ ᱩᱱᱤ ᱠᱚᱲᱟ ᱴᱷᱮᱡ ᱫᱚ ᱟᱞᱚ ᱯᱮ ᱡᱟᱶᱟᱭᱟ, ᱵᱚᱨᱚᱝ ᱛᱟᱦᱮᱸ ᱦᱚᱪᱚᱱ ᱤᱱᱠᱟᱹ ᱛᱮᱜᱮ᱾ ᱵᱟᱭ ᱡᱟᱶᱟᱭᱚᱜ ᱨᱮᱦᱚᱸᱭ ᱥᱩᱠ ᱨᱮ ᱛᱟᱦᱮᱱᱟ, ᱢᱮᱱᱠᱷᱟᱱ ᱡᱟᱶᱟᱭᱚᱜ ᱟᱭ ᱡᱩᱫᱤ ᱩᱱᱤ ᱴᱷᱮᱡ, ᱫᱤᱱ ᱦᱤᱞᱳᱜ ᱠᱚᱢᱯᱞᱮᱱ ᱟᱹᱜᱩ ᱠᱟᱛᱮ ᱦᱤᱡᱩᱜ ᱟᱭ, ᱟᱯᱮ ᱥᱚᱞᱵᱷ ᱥᱚᱞᱵᱷ ᱛᱮᱯᱮ ᱟᱹᱲᱤᱥ ᱪᱟᱵᱟᱜᱼᱟ᱾ ᱜᱮᱨᱮᱱᱴᱤᱧ ᱞᱟᱹᱭ ᱠᱮᱜᱼᱟ ᱱᱚᱣᱟ ᱫᱚ᱾ ᱜᱮᱨᱮᱱᱴᱤᱧ ᱞᱟᱹᱭ ᱠᱮᱜᱼᱟ, ᱥᱟᱶᱛᱟ ᱨᱮᱱᱟᱜ ᱥᱤᱪᱩᱭᱮᱥᱚᱱ ᱧᱮᱞ ᱠᱟᱛᱮ ᱤᱧ ᱞᱟᱹᱭᱮᱜᱼᱟ᱾ ᱟᱨ ᱩᱱᱤ ᱠᱚᱲᱟ ᱜᱤᱫᱽᱨᱟᱹᱧ ᱢᱮᱛᱟᱫᱮ ᱞᱮᱠᱟ, ᱩᱱᱤ ᱴᱟᱠᱞᱟ ᱮᱡᱩᱠᱮᱥᱚᱱ ᱛᱮᱦᱚᱸᱭ ᱠᱚᱢ ᱜᱮᱭᱟᱭ, ᱮᱡᱽ ᱛᱮᱦᱚᱸᱭ ᱠᱚᱢ ᱜᱮᱭᱟᱭ, ᱮᱠᱥᱯᱤᱨᱤᱭᱮᱱᱥ ᱛᱮᱦᱚᱸᱭ ᱠᱚᱢ ᱜᱮᱭᱟᱭ, ᱡᱚᱛᱚ ᱥᱮᱱ ᱛᱮᱜᱮ ᱠᱚᱢᱟᱭ᱾ ᱚᱱᱟ ᱠᱷᱟᱹᱛᱤᱨ ᱱᱚᱣᱟ ᱫᱚ ᱯᱩᱨᱟᱹ ᱤᱧ ᱧᱮᱞ ᱛᱮᱜᱮᱧ ᱴᱷᱤᱠᱟᱹ ᱠᱮᱜᱼᱟ, ᱟᱡᱟᱜ ᱮᱠᱴᱤᱵᱷᱤᱴᱤ, ᱚᱱᱟ ᱥᱟᱞᱟᱜ ᱛᱮ ᱟᱡᱟᱜ ᱵᱤᱦᱮᱵᱤᱭᱟᱨ, ᱱᱚᱣᱟ ᱠᱚ ᱧᱮᱞ ᱠᱟᱛᱮ ᱤᱧ ᱴᱷᱤᱠᱟᱹ ᱠᱮᱜᱼᱟ᱾ ᱴᱳᱴᱟᱞ ᱯᱩᱨᱟᱹ ᱢᱮᱱᱴᱟᱞ ᱮᱠᱴᱤᱵᱷᱤᱴᱤ ᱫᱮᱠᱷᱟᱭᱮᱜᱼᱟᱭ᱾ ᱱᱩᱭ ᱛᱟᱢ ᱢᱟᱹᱱᱢᱤ ᱛᱮ ᱞᱮᱠᱷᱟᱜ ᱠᱟᱱᱟᱭ ᱱᱩᱭ, ᱱᱩᱠᱩ ᱫᱚ ᱱᱚᱨᱢᱟᱞ ᱢᱟᱹᱱᱢᱤ ᱫᱚ ᱵᱟᱝ ᱠᱟᱱᱟ ᱠᱚ᱾ ᱛᱚ ᱚᱱᱟ ᱠᱷᱟᱹᱛᱤᱨ ᱡᱚᱦᱟᱨ, ᱢᱟᱱᱮ ᱡᱚᱲᱛᱤ ᱟᱛᱮ ᱤᱧ ᱡᱚᱦᱟᱨ ᱟᱯᱮ ᱠᱟᱱ ᱛᱟᱵᱚᱱᱟ᱾ ᱱᱚᱣᱟ ᱵᱟᱯᱞᱟ ᱡᱩᱫᱤ ᱯᱮ ᱥᱟᱠᱥᱮᱥᱮᱜᱼᱟ, ᱛᱚᱵᱮ ᱢᱟ ᱦᱟᱸᱜ ᱟᱯᱮ ᱯᱮ ᱵᱩᱡᱷᱟᱹᱣ ᱡᱚᱝᱟᱜᱼᱟ᱾ ᱟᱨ ᱥᱟᱠᱥᱮᱥ ᱮᱱᱟ ᱥᱮ ᱵᱟᱝᱟ, ᱩᱱᱟᱹᱜ ᱜᱮᱨᱮᱱᱴᱤ ᱵᱟᱹᱧ ᱞᱟᱹᱭ ᱫᱟᱲᱮᱭᱟᱜ ᱠᱟᱱᱟ᱾ ᱵᱷᱤᱰᱤᱭᱳ ᱠᱞᱤᱯ ᱤᱧᱤᱧ ᱧᱟᱢ ᱠᱟᱜᱼᱟ, ᱛᱮᱦᱮᱧᱤᱧ ᱧᱟᱢ ᱠᱟᱜᱼᱟ ᱦᱟᱸᱜ, ᱤᱱᱟᱹ ᱢᱟᱲᱟᱝ ᱨᱮ ᱵᱟᱯᱞᱟ ᱠᱚ ᱪᱷᱤᱸᱰᱟᱹᱭᱮᱱᱟ ᱥᱮ ᱪᱤᱠᱟᱹᱭᱮᱱᱟ, ᱩᱱᱟᱹᱜ ᱠᱟᱛᱷᱟ ᱵᱟᱹᱧ ᱵᱟᱲᱟᱭᱟ, ᱥᱮ ᱚᱱᱟ ᱦᱟᱸᱜ ᱨᱟᱹᱯᱩᱫ ᱮᱱᱟ, ᱩᱱᱟᱹᱜ ᱵᱟᱹᱧ ᱵᱟᱲᱟᱭᱟ᱾ ᱟᱨ ᱡᱩᱫᱤ ᱦᱟᱸᱜ ᱥᱟᱠᱥᱮᱥ ᱠᱚᱜ ᱜᱮᱭᱟ, ᱛᱚᱵᱮ ᱫᱚ ᱠᱩᱲᱤᱭᱟᱜ ᱞᱟᱭᱤᱯᱷ ᱫᱚ ᱦᱟᱸᱜ ᱥᱯᱚᱭᱮᱞ ᱟᱠᱟᱱᱟ᱾ ᱛᱤᱱᱟᱹᱜ ᱡᱮ ᱦᱟᱸᱜ ᱠᱚ ᱫᱟᱞᱮᱭᱟ, ᱚᱱᱟ ᱜᱮᱨᱮᱱᱴᱤ ᱵᱟᱹᱱᱩᱜ ᱠᱟᱜᱼᱟ᱾ ᱯᱟᱜᱽᱞᱟ ᱡᱟᱶᱟᱭ ᱴᱷᱮᱡ ᱯᱮ ᱡᱟᱶᱟᱭ ᱠᱮᱫᱮᱭᱟ, ᱚᱱᱟ ᱠᱷᱟᱹᱛᱤᱨ ᱧᱮᱞ ᱧᱚᱜ ᱠᱟᱛᱮᱫ ᱡᱟᱶᱟᱭ ᱠᱚᱯᱮ ᱠᱩᱲᱤ ᱜᱤᱫᱽᱨᱟᱹ ᱠᱚᱫᱚ, ᱧᱮᱞ ᱧᱚᱜ ᱠᱟᱛᱮᱫ᱾ ᱠᱚᱲᱟᱴᱟᱭ ᱯᱟᱜᱽᱞᱟᱭ ᱯᱟᱞᱮ, ᱴᱮᱱᱥᱚᱱᱚᱜ ᱜᱮᱭᱟᱭ ᱯᱟᱞᱮ, ᱠᱟᱹᱴᱤᱡ ᱠᱟᱹᱴᱤᱡ ᱠᱟᱛᱷᱟ ᱨᱮ ᱡᱚᱛᱚ ᱥᱮᱱᱛᱮ ᱧᱮᱞ ᱯᱮ, ᱟᱨ ᱵᱟᱠᱷᱟᱡ ᱠᱩᱲᱤ ᱜᱤᱫᱽᱨᱟᱹ ᱞᱟᱭᱤᱯᱷ ᱥᱯᱚᱭᱮᱞ ᱩᱛᱟᱹᱨᱚᱜᱼᱟ᱾ ᱟᱨ ᱠᱚᱲᱟ ᱜᱤᱫᱽᱨᱟᱹ ᱦᱚᱸ ᱡᱩᱫᱤ ᱯᱮ ᱧᱮᱞᱮ ᱠᱟᱱᱟ ᱯᱟᱜᱽᱞᱟ ᱮᱠᱴᱤᱵᱷᱤᱴᱤ, ᱟᱯᱮ ᱢᱟᱯᱮ ᱵᱟᱲᱟᱭ ᱜᱮᱭᱟ ᱚᱲᱟᱜ ᱜᱤᱫᱽᱨᱟᱹ ᱠᱟᱱᱟᱭ, ᱛᱚᱵᱮ ᱫᱚ ᱟᱞᱚᱯᱮ ᱵᱟᱯᱞᱟᱭᱟ, ᱠᱷᱟᱹᱞᱤ ᱵᱮᱠᱟᱨ ᱟᱨ ᱢᱤᱫ ᱦᱚᱲᱟᱜ ᱞᱟᱭᱤᱯᱷ ᱛᱮᱫ ᱱᱚᱥᱴᱚᱜᱼᱟ᱾ ᱛᱚ ᱴᱷᱤᱠ ᱜᱮᱭᱟ, ᱱᱚᱜᱼᱚᱭ ᱱᱚᱣᱟ ᱵᱷᱤᱰᱤᱭᱳ ᱠᱞᱤᱯ ᱧᱮᱞᱛᱮ ᱟᱹᱰᱤ ᱟᱹᱰᱤ ᱫᱩᱠ ᱤᱧ ᱵᱩᱡᱷᱟᱹᱣ ᱠᱮᱜᱼᱟ᱾ ᱚᱱᱟ ᱠᱷᱟᱹᱛᱤᱨ ᱵᱮᱥ ᱜᱮ ᱵᱟᱹᱧ ᱵᱩᱡᱷᱟᱹᱣ ᱞᱮᱜᱼᱟ᱾ ᱱᱚᱣᱟ ᱵᱷᱤᱰᱤᱭᱳᱧ ᱟᱹᱜᱩ ᱠᱮᱜᱼᱟ ᱟᱯᱮ ᱠᱚ ᱛᱟᱞᱟᱛᱮ᱾ ᱛᱚ ᱱᱚᱣᱟ ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱪᱮᱫ ᱱᱚᱜᱼᱚᱭ ᱡᱮ ᱠᱟᱹᱢᱤ ᱠᱮᱫ ᱫᱚᱭ ᱡᱟᱦᱟᱸ ᱩᱱᱤ ᱴᱟᱠᱞᱮ, ᱱᱚᱣᱟ ᱪᱮᱫ ᱴᱷᱤᱠ ᱠᱟᱹᱢᱤ ᱛᱟᱦᱮᱸ ᱠᱟᱱᱟ? ᱱᱚᱝᱠᱟᱱ ᱠᱚ ᱴᱷᱮᱡ ᱫᱚ ᱠᱩᱲᱤ ᱜᱤᱫᱽᱨᱟᱹ ᱠᱚ ᱡᱟᱶᱟᱭ ᱫᱚᱨᱠᱟᱨᱚᱜ ᱠᱟᱱᱟ ᱥᱮ ᱵᱟᱝᱟ? ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ ᱵᱷᱤᱰᱤᱭᱳ ᱧᱮᱞ ᱠᱟᱛᱮᱫ᱾ ᱢᱩᱪᱟᱹᱫ ᱨᱮ ᱢᱤᱫᱴᱟᱝ ᱠᱟᱛᱷᱟᱧ ᱞᱟᱹᱭᱟ, ᱡᱟᱦᱟᱸ ᱛᱤᱱᱟᱹᱜ ᱜᱮ ᱚᱸᱰᱮ ᱯᱮ ᱛᱟᱦᱮᱸ ᱠᱟᱱᱟ ᱢᱚᱬᱮ ᱢᱟᱯᱟᱧᱡᱤ ᱠᱚ, ᱱᱩᱜᱼᱩ ᱱᱩᱭ ᱴᱟᱠᱞᱟ ᱫᱚ ᱵᱤᱪᱟᱹᱨᱟᱭ ᱯᱮ, ᱵᱤᱪᱟᱹᱨ ᱠᱟᱛᱮᱫ ᱥᱚᱠᱛᱚ ᱡᱩᱨᱤᱢᱟᱱᱟᱭ ᱛᱮ ᱵᱷᱮᱡᱟ ᱜᱚᱫ ᱠᱟᱭ ᱯᱮ ᱚᱲᱟᱜ ᱛᱮ᱾ ᱱᱚᱝᱠᱟᱱ ᱡᱟᱶᱟᱭ ᱠᱚᱫᱚ ᱫᱚᱨᱠᱟᱨ ᱵᱟᱝᱟ᱾ ᱡᱚᱦᱟᱨ ᱜᱮ᱾